ᱥᱟᱱᱟᱢ ᱠᱚᱜᱮ ᱥᱟᱹᱜᱩᱱ ᱡᱚᱦᱟᱨ᱾ ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ, ᱟᱨ ᱤᱧ ᱜᱮ ᱡᱟᱜᱟᱱ, ᱟᱯᱮ ᱯᱮ ᱧᱮᱞᱮᱫᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱛᱚ, ᱛᱮᱦᱮᱧ ᱟᱹᱰᱤ ᱤᱢᱯᱚᱨᱴᱮᱱᱴ ᱴᱚᱯᱤᱠ ᱤᱫᱤ ᱠᱟᱛᱮ ᱵᱚᱱ ᱨᱚᱯᱚᱲᱟ᱾ ᱫᱩᱢᱠᱟ ᱨᱮ ᱡᱟᱦᱟᱸ ᱡᱤᱱᱤᱥ ᱧᱮᱞᱚᱜ ᱠᱟᱱᱟ ᱛᱮᱦᱮᱧ, ᱠᱤᱪᱷᱩᱜᱟᱱ ᱥᱴᱩᱰᱮᱱᱴᱥ ᱫᱩᱢᱠᱟ ᱨᱤᱱ, ᱩᱱᱠᱩ ᱛᱮᱦᱮᱧ ᱚᱞᱪᱤᱠᱤ ᱪᱮᱫᱟᱜ ᱠᱚ ᱵᱤᱨᱳᱫᱮᱜᱼᱟ, ᱚᱱᱟ ᱢᱟᱲᱟᱝ ᱵᱚᱱ ᱵᱟᱲᱟᱭᱟ᱾ ᱛᱚ, ᱚᱱᱟ ᱢᱟᱲᱟᱝ ᱨᱮ ᱟᱵᱚ ᱱᱤᱭᱟᱹ ᱵᱟᱲᱟᱭ ᱦᱩᱭ ᱟᱵᱚᱱᱟ ᱡᱮ ᱱᱚᱣᱟ ᱵᱤᱥᱥᱚ ᱨᱮ ᱡᱟᱦᱟᱸ ᱛᱤᱱᱟᱹᱝ ᱵᱷᱟᱥᱟ ᱢᱮᱱᱟᱜᱼᱟ, ᱞᱟᱜᱽᱵᱷᱟᱜᱽ 6500 ᱵᱷᱟᱥᱟ ᱢᱮᱱᱟᱜᱼᱟ᱾ ᱚᱱᱟ ᱵᱷᱟᱥᱟ ᱢᱩᱫᱽᱨᱮ 293 ᱴᱤ, 293 ᱤᱱᱟᱹᱝ ᱜᱟᱱ ᱜᱮ ᱚᱱᱟ ᱨᱮᱱᱟᱜ ᱞᱤᱯᱤ ᱥᱮ ᱥᱠᱨᱤᱯᱴ ᱢᱮᱱᱟᱜᱼᱟ᱾ ᱟᱨ ᱚᱱᱟ ᱢᱩᱫᱽᱨᱮ ᱟᱵᱚᱱᱟᱜ ᱚᱞᱪᱤᱠᱤ ᱦᱚᱸ ᱠᱟᱱᱟ᱾ ᱛᱚ, ᱟᱹᱰᱤ ᱢᱟᱨᱟᱝ ᱜᱚᱨᱚᱵᱽ ᱨᱮᱱᱟᱜ ᱠᱟᱛᱷᱟ ᱠᱟᱱᱟ, ᱵᱤᱫᱮᱥ ᱨᱮᱦᱚᱸ ᱚᱞᱪᱤᱠᱤ ᱵᱷᱟᱥᱟ ᱥᱮ ᱞᱤᱯᱤ ᱤᱫᱤ ᱠᱟᱛᱮ ᱟᱹᱰᱤᱜᱟᱱ ᱨᱤᱥᱟᱨᱪ ᱪᱟᱞᱟᱜ ᱠᱟᱱᱟ᱾ ᱛᱚ, ᱠᱤᱪᱷᱩᱜᱟᱱ ᱟᱵᱚᱨᱮᱱ ᱫᱚ ᱵᱟᱹᱧ ᱢᱮᱱᱟ, ᱠᱤᱪᱷᱩᱜᱟᱱ ᱡᱟᱦᱟᱸᱭ ᱞᱳᱵᱷ ᱞᱟᱞᱚᱪ ᱛᱮ, ᱭᱟ ᱛᱚ ᱥᱤᱠᱠᱷᱟ ᱨᱮᱱᱟᱜ ᱞᱳᱵᱷ ᱞᱟᱞᱚᱪ ᱛᱮ, ᱭᱟ ᱛᱚ ᱪᱤᱠᱤᱛᱥᱟ ᱨᱮᱱᱟᱜ ᱞᱳᱵᱷ ᱞᱟᱞᱚᱪ ᱛᱮ, ᱪᱮᱫᱟᱜ ᱥᱮ ᱤᱥᱟᱭ ᱡᱟᱦᱟᱸ ᱠᱷᱨᱤᱥᱴᱟᱱ ᱨᱮᱱᱟᱜ ᱢᱤᱥᱚᱱᱟᱨᱤ ᱠᱚ ᱡᱟᱦᱟᱸ ᱛᱤᱱᱟᱹᱜ ᱢᱮᱱᱟᱜᱼᱟ, ᱚᱱᱟ ᱠᱚᱨᱮ ᱫᱚ ᱯᱷᱨᱤ ᱛᱮ ᱮᱰᱩᱠᱮᱥᱚᱱ ᱭᱟ ᱯᱷᱨᱤ ᱛᱮ ᱟᱵᱚ ᱮᱞᱟᱡᱽ ᱨᱮᱱᱟᱜ ᱥᱩᱵᱤᱫᱷᱟ ᱠᱚ ᱛᱟᱦᱮᱱ ᱠᱟᱱᱟ᱾ ᱚᱱᱟ ᱠᱚ ᱤᱫᱤ ᱠᱟᱛᱮ ᱦᱚᱭᱛᱳ ᱯᱟᱞᱮᱱ ᱠᱤᱪᱷᱩᱜᱟᱱ ᱵᱷᱟᱲᱠᱟᱣ ᱟᱵᱚᱨᱤᱱ ᱥᱟᱱᱛᱟᱞ ᱥᱚᱢᱟᱡᱽ ᱨᱤᱱ ᱠᱤᱪᱷᱩᱜᱟᱱ ᱦᱚᱲ ᱡᱟᱦᱟᱸᱭ ᱤᱥᱟᱭ ᱫᱷᱚᱨᱚᱢ ᱥᱮ ᱠᱷᱨᱤᱥᱴᱟᱱ ᱠᱚ ᱟᱯᱱᱟᱨ ᱟᱠᱟᱫᱼᱟ, ᱩᱱᱠᱩ ᱫᱚ ᱞᱳᱵᱷ ᱞᱟᱞᱚᱪ ᱠᱟᱨᱚᱱ ᱛᱮᱜᱮ᱾ ᱟᱵᱚ ᱵᱚᱱ ᱧᱮᱞ ᱞᱮᱠᱷᱟᱱ ᱟᱵᱚᱱᱤᱡ ᱡᱟᱦᱟᱸᱭ ᱯᱩᱭᱞᱩ ᱦᱩᱞᱜᱟᱹᱨᱤᱭᱟᱹ ᱛᱤᱞᱠᱟᱹ ᱢᱟᱹᱡᱷᱤ ᱦᱚᱸ ᱤᱝᱨᱮᱡᱽ ᱵᱟᱠᱚ ᱥᱟᱵ ᱫᱟᱲᱮᱭᱟᱭ ᱠᱟᱱ ᱛᱟᱦᱮᱱ᱾ ᱚᱱᱟ ᱢᱩᱫᱽᱨᱮ ᱩᱱ ᱥᱚᱢᱚᱭ ᱤᱝᱨᱮᱡᱽ ᱪᱮᱫ ᱠᱚ ᱪᱤᱠᱟᱹ ᱠᱮᱜᱼᱟ, ᱵᱩᱫᱽᱫᱷᱤ ᱠᱚ ᱠᱷᱮᱞᱟᱣ ᱠᱮᱜᱼᱟ ᱡᱮ ᱛᱤᱞᱠᱟᱹ ᱢᱟᱹᱡᱷᱤᱭᱟᱜ ᱛᱩᱱᱠᱷᱤ ᱛᱚᱞᱟᱥ ᱪᱤᱠᱟᱹ ᱛᱮᱵᱚᱱ ᱧᱟᱢᱟ᱾ ᱩᱱᱠᱩ ᱞᱳᱵᱷ ᱞᱟᱞᱚᱪ, ᱠᱤᱪᱷᱩ ᱯᱚᱭᱥᱟ ᱨᱮᱱᱟᱜ ᱞᱳᱵᱷ ᱞᱟᱞᱚᱪ ᱫᱮᱠᱷᱟᱣᱟᱫ ᱠᱚᱣᱟ ᱠᱚ ᱥᱟᱱᱛᱟᱞ ᱟᱹᱫᱤᱵᱟᱹᱥᱤ ᱦᱚᱲ᱾ ᱟᱨ ᱠᱤᱪᱷᱩ ᱦᱚᱲ ᱚᱱᱟ ᱞᱳᱵᱷ ᱞᱟᱞᱚᱪ ᱛᱮ ᱩᱱᱤᱭᱟᱜ ᱰᱮᱨᱟ ᱥᱮ ᱚᱠᱟᱨᱮ ᱛᱟᱦᱮᱱ ᱠᱟᱱᱟᱭ ᱚᱱᱟ ᱠᱚ ᱵᱟᱲᱟᱭ ᱦᱚᱪᱚ ᱠᱮᱫ ᱠᱚᱣᱟ᱾ ᱤᱱᱟᱹ ᱯᱚᱨᱮ ᱠᱚ ᱥᱟᱵ ᱠᱮᱫᱮ ᱛᱮᱠᱚ ᱦᱟᱛᱭᱟ ᱠᱮᱫᱮᱭᱟ᱾ ᱛᱚ ᱚᱱᱠᱟᱜᱮ, ᱴᱷᱤᱠ ᱚᱱᱠᱟᱜᱮ ᱟᱵᱚᱱᱟᱜ ᱡᱟᱹᱛᱤ ᱥᱮ ᱫᱷᱚᱨᱚᱢ ᱥᱮ ᱥᱚᱢᱟᱡᱽ ᱪᱟᱵᱟ ᱨᱮᱱᱟᱜ ᱢᱤᱫᱴᱟᱝ ᱥᱚᱲᱚᱡᱚᱱᱛᱨᱚ ᱠᱟᱱᱟ᱾ ᱱᱚᱣᱟ ᱠᱚᱫᱚ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱟᱵᱚ ᱢᱟᱫᱽᱫᱷᱚᱢ ᱛᱮᱜᱮ ᱟᱵᱚ ᱵᱷᱤᱛᱤᱨ ᱨᱮ ᱪᱤᱠᱟᱹ ᱛᱮᱠᱚ ᱪᱟᱵᱟ ᱵᱚᱱᱟ, ᱟᱹᱫᱤᱵᱟᱹᱥᱤ ᱥᱟᱱᱛᱷᱟᱞ ᱪᱤᱠᱟᱹ ᱛᱮᱠᱚ ᱪᱟᱵᱟ ᱵᱚᱱᱟ, ᱚᱱᱟ ᱟᱵᱚ ᱵᱩᱡᱷᱟᱹᱣ ᱞᱟᱹᱠᱛᱤ ᱛᱟᱵᱚᱱ᱾ ᱪᱮᱫᱟᱜ ᱥᱮ ᱧᱮᱞ ᱞᱮᱠᱷᱟᱱ ᱱᱤᱛᱚᱜ ᱧᱮᱞᱚᱜᱚᱜᱼᱟ, ᱟᱨ ᱟᱵᱚᱣᱟᱜ ᱦᱚᱸ ᱠᱤᱪᱷᱩ ᱵᱷᱩᱞ ᱵᱷᱨᱟᱱᱛᱤ ᱢᱮᱱᱟᱜᱼᱟ, ᱥᱚᱪᱮᱛᱚᱱ ᱵᱟᱵᱚᱱ ᱛᱟᱦᱮᱱ ᱠᱟᱱᱟ᱾ ᱜᱤᱫᱽᱨᱟᱹ ᱠᱚ ᱟᱵᱚᱣᱟᱜ ᱵᱤᱦᱟ ᱵᱟᱯᱞᱟ ᱵᱚᱸᱜᱟ ᱵᱩᱨᱩ ᱵᱟᱨᱮᱛᱮ ᱵᱟᱵᱚᱱ ᱞᱟᱹᱭ ᱟᱠᱚ ᱠᱟᱱᱟ, ᱵᱟᱵᱚᱱ ᱥᱟᱢᱡᱷᱟᱣ ᱠᱚ ᱠᱟᱱᱟ᱾ ᱡᱮᱭᱥᱮ ᱠᱤ ᱵᱚᱱ ᱧᱮᱞ ᱞᱮᱠᱚ ᱠᱷᱟᱱ ᱡᱟᱦᱟᱸᱭ ᱴᱩᱯᱤ ᱵᱟᱞᱟ ᱞᱩᱝᱜᱤ ᱵᱟᱞᱟ ᱠᱟᱱᱟ ᱠᱚ, ᱩᱱᱠᱩ ᱫᱚ ᱠᱟᱹᱴᱤᱡ ᱠᱟᱹᱴᱤᱡ ᱜᱤᱫᱽᱨᱟᱹ ᱠᱷᱚᱱ ᱜᱮ ᱟᱠᱚᱣᱟᱜ ᱨᱤᱛᱤ ᱨᱮᱣᱟᱡᱽ ᱥᱮ ᱡᱚᱛᱚᱣᱟᱜ ᱠᱚ ᱥᱮᱬᱟ ᱟᱠᱚ ᱠᱟᱱᱟ ᱡᱮ ᱮᱴᱟᱜ ᱡᱟᱹᱛᱤ ᱫᱷᱚᱨᱚᱢ ᱠᱷᱚᱱ ᱫᱚᱵᱚᱱ ᱟᱞᱟᱜᱽ ᱜᱮᱭᱟ᱾ ᱚᱠᱚᱭᱟᱜ ᱠᱟᱛᱷᱟᱧ ᱢᱮᱱᱮᱫᱼᱟ, ᱥᱟᱭᱟᱫ ᱯᱮ ᱵᱩᱡᱷᱟᱹᱣ ᱫᱟᱲᱮᱭᱟᱜ ᱠᱟᱱᱟ᱾ ᱛᱚ ᱱᱚᱣᱟ ᱠᱚ ᱟᱵᱚᱱᱟᱜ ᱵᱷᱩᱞ ᱵᱷᱨᱟᱱᱛᱤ ᱛᱟᱦᱮᱱ ᱠᱟᱱᱟ, ᱡᱟᱦᱟᱸ ᱯᱷᱚᱞᱮ ᱟᱵᱚᱱ ᱥᱚᱪᱮᱛᱚᱱ ᱵᱟᱝ ᱠᱷᱟᱹᱛᱤᱨ ᱟᱵᱚᱱ ᱡᱟᱦᱟᱸᱭᱟᱜ ᱵᱮᱦᱠᱟᱣ ᱥᱮ ᱯᱷᱩᱥᱞᱟᱹᱣ ᱛᱮᱜᱮ ᱵᱚᱱ ᱪᱟᱞᱟᱜᱼᱟ᱾ ᱟᱨ ᱚᱱᱟ ᱠᱚ ᱪᱟᱞᱟᱜ ᱨᱮᱱᱟᱜ ᱱᱤᱭᱟᱹ ᱜᱮ ᱠᱟᱨᱚᱱ ᱠᱟᱱᱟ, ᱟᱵᱚᱱᱟᱜ ᱚᱵᱷᱟᱵᱽ ᱛᱟᱦᱮᱱ ᱠᱟᱱᱟ, ᱟᱱᱟᱴ ᱛᱟᱦᱮᱱ ᱠᱟᱱᱟ, ᱠᱤᱪᱷᱩ ᱚᱥᱩᱵᱤᱫᱷᱟ ᱠᱟᱨᱚᱱ ᱛᱮ ᱟᱵᱚ ᱦᱚᱭᱛᱳ ᱮᱴᱟᱜ ᱫᱷᱚᱨᱚᱢ ᱠᱚᱦᱚᱸ ᱵᱚᱱ ᱟᱯᱱᱟᱨᱮᱫ ᱠᱟᱱᱟ᱾ ᱟᱫᱚ ᱱᱩᱠᱩ ᱡᱟᱦᱟᱸᱭ ᱱᱟᱣᱟ ᱡᱮᱱᱟᱨᱮᱥᱚᱱ ᱠᱟᱱᱟ ᱠᱚ, ᱱᱩᱠᱩ ᱴᱷᱮᱱ ᱚᱱᱟ ᱠᱟᱹᱴᱤᱡ ᱠᱟᱹᱴᱤᱡ ᱜᱤᱫᱽᱨᱟᱹ ᱠᱷᱚᱱ ᱜᱮ ᱟᱠᱚ ᱦᱟᱲᱟᱢ ᱵᱟᱵᱟ ᱥᱮ ᱫᱟᱫᱟ ᱵᱟᱵᱟ ᱛᱮᱠᱚ ᱟᱢᱚᱞ ᱠᱷᱚᱱ ᱜᱮ ᱟᱠᱚ ᱠᱚ ᱤᱥᱟᱹᱭ ᱫᱷᱚᱨᱚᱢ ᱠᱚ ᱟᱯᱱᱟᱨ ᱟᱠᱟᱫᱼᱟ, ᱡᱟᱨ ᱯᱷᱚᱞᱮ ᱩᱱᱠᱩ ᱥᱟᱱᱛᱟᱲᱟᱜ ᱨᱤᱛᱤ ᱨᱮᱣᱟᱡᱽ ᱠᱷᱚᱱ ᱟᱹᱰᱤ ᱥᱟᱦᱟ ᱥᱟᱺᱜᱤᱧ ᱨᱮ ᱢᱮᱱᱟᱜ ᱠᱚᱣᱟ᱾ ᱩᱱᱠᱩ ᱵᱟᱠᱚ ᱵᱟᱲᱟᱭ ᱡᱚᱝ ᱠᱟᱱᱟ, ᱟᱠᱚᱣᱟᱜ ᱵᱤᱦᱟ ᱵᱟᱯᱞᱟ ᱥᱮ ᱜᱩᱡᱩᱜ ᱵᱩᱨᱩᱜ ᱟᱞᱟᱜᱽ ᱜᱮᱭᱟ᱾ ᱛᱚ ᱩᱱᱠᱩᱧ ᱢᱮᱛᱟ ᱠᱚᱣᱟ, ᱟᱯᱮ ᱟᱜᱟᱨ ᱠᱷᱨᱤᱥᱴᱟᱱ ᱭᱟ ᱤᱥᱟᱭ ᱯᱮ ᱟᱯᱱᱟᱨ ᱟᱠᱟᱫ ᱠᱷᱟᱱ, ᱟᱯᱮ ᱟᱜᱟᱨ ᱩᱱᱟᱹᱝ ᱦᱤᱢᱢᱚᱛ ᱛᱟᱯᱮ ᱢᱮᱱᱟᱜ ᱠᱷᱟᱱ, ᱟᱯᱮ ᱱᱤᱭᱟᱹ ᱠᱟᱹᱢᱤ ᱯᱮ, ᱮᱥᱴᱤ ᱭᱟᱜ ᱡᱟᱦᱟᱸ ᱥᱩᱵᱤᱫᱷᱟ ᱥᱮ ᱥᱟᱱᱛᱟᱲᱟᱜ ᱡᱟᱦᱟᱸ ᱥᱩᱵᱤᱫᱷᱟ ᱠᱟᱱᱟ, ᱥᱩᱡᱳᱜᱽ ᱠᱟᱱᱟ, ᱥᱩᱵᱤᱫᱷᱟ ᱠᱟᱱᱟ, ᱥᱚᱨᱠᱟᱨ ᱯᱟᱦᱴᱟ ᱠᱷᱚᱱ ᱟᱯᱮ ᱪᱮᱫᱟᱜ ᱯᱮ ᱦᱟᱛᱟᱣᱮᱫᱼᱟ? ᱟᱯᱮ ᱡᱩᱫᱤ ᱫᱷᱚᱨᱚᱢ ᱯᱮ ᱟᱞᱟᱜᱽ ᱠᱟᱜᱼᱟ ᱯᱮ, ᱮᱱᱠᱷᱟᱱ ᱱᱚᱣᱟ ᱠᱚᱦᱚᱸ ᱟᱯᱮ ᱧᱟᱢ ᱩᱪᱤᱛ ᱵᱟᱝ ᱠᱟᱱᱟ᱾ ᱟᱯᱮ ᱡᱚᱠᱷᱚᱱ ᱤᱥᱟᱭ ᱯᱮ ᱦᱟᱛᱟᱣᱮᱫᱼᱟ, ᱟᱯᱮ ᱢᱟ ᱪᱤᱞᱤ ᱦᱚᱸ ᱵᱟᱠᱚ ᱵᱤᱨᱳᱫᱷᱮᱫ ᱯᱮᱭᱟ, ᱥᱮ ᱪᱮᱫᱟᱜ ᱯᱮ ᱦᱟᱛᱟᱣ ᱠᱮᱜᱼᱟ, ᱪᱮᱫᱟᱜ ᱯᱮ ᱟᱯᱱᱟᱨ ᱠᱮᱜᱼᱟ, ᱥᱮ ᱟᱯᱮ ᱢᱟ ᱵᱟᱠᱚ ᱯᱨᱚᱴᱮᱥᱴ ᱮᱫ ᱯᱮᱭᱟ᱾ ᱟᱯᱮ ᱚᱠᱟ ᱵᱷᱟᱥᱟ ᱯᱮ ᱟᱯᱱᱟᱨᱟ, ᱚᱠᱟ ᱞᱤᱯᱤ ᱛᱮᱯᱮ ᱚᱞᱚᱜᱼᱟ, ᱚᱱᱟ ᱫᱚ ᱟᱯᱮᱭᱟᱜ ᱠᱟᱱᱟ, ᱟᱯᱮᱭᱟᱜ ᱩᱭᱦᱟᱹᱨ ᱠᱟᱱᱟ, ᱟᱯᱮᱭᱟᱜ ᱵᱮᱠᱛᱤᱜᱚᱛ ᱩᱭᱦᱟᱹᱨ ᱠᱟᱱᱟ᱾ ᱠᱤᱱᱛᱩ ᱱᱚᱣᱟ ᱢᱮᱱᱛᱮ ᱫᱚ ᱚᱱᱟ ᱠᱟᱛᱷᱟ ᱫᱚ ᱵᱟᱝ ᱠᱟᱱᱟ ᱡᱮ ᱮᱴᱟᱜ ᱫᱷᱚᱨᱚᱢ ᱤᱧᱤᱧ ᱚᱯᱚᱢᱟᱱᱟ ᱥᱮ ᱮᱴᱟᱜ ᱞᱤᱯᱤ ᱪᱤᱠᱤ ᱥᱮ ᱯᱚᱱᱰᱤᱛ ᱨᱚᱜᱷᱩᱱᱟᱛᱷ ᱢᱩᱨᱢᱩᱧ ᱚᱯᱚᱢᱟᱱᱮᱭᱟ᱾ ᱱᱚᱣᱟ ᱥᱤᱠᱠᱷᱟ ᱫᱚ ᱚᱠᱟ ᱨᱮᱯᱮ ᱧᱟᱢ ᱠᱮᱜᱼᱟ? ᱯᱩᱭᱞᱩ ᱫᱚ ᱱᱚᱣᱟ ᱠᱩᱠᱞᱤ ᱠᱟᱱᱟ᱾ ᱛᱚ ᱡᱷᱟᱲᱠᱷᱚᱸᱰ ᱨᱤᱱᱤᱡ, ᱡᱮᱦᱮᱛᱩ ᱱᱚᱣᱟ ᱫᱩᱢᱠᱟ ᱡᱮᱞᱟ ᱨᱮᱱᱟᱜ ᱜᱷᱚᱴᱚᱱᱟ ᱠᱟᱱᱟ, ᱫᱩᱢᱠᱟ, ᱯᱟᱹᱠᱩᱲ, ᱚᱱᱟ ᱥᱟᱭᱤᱰ ᱧᱮᱞ ᱞᱮᱠᱷᱟᱱ ᱵᱚᱦᱩᱛ ᱵᱚᱦᱩᱛ ᱥᱟᱨᱟ ᱢᱟᱱᱮ ᱥᱟᱱᱛᱟᱲ ᱦᱚᱲ ᱱᱩᱠᱩ ᱠᱚ ᱤᱥᱟᱭ ᱫᱷᱚᱨᱚᱢ ᱠᱚ ᱟᱯᱱᱟᱨ ᱟᱠᱟᱫᱼᱟ᱾ ᱛᱚ ᱚᱱᱟ ᱠᱷᱟᱹᱛᱤᱨ ᱤᱧ ᱫᱚ ᱡᱷᱟᱲᱠᱷᱚᱸᱰ ᱨᱤᱱᱤᱡ ᱢᱩᱠᱷᱭᱚᱢᱚᱱᱛᱨᱤ ᱦᱮᱢᱚᱱᱛ ᱥᱚᱨᱮᱱ ᱴᱷᱮᱱᱤᱧ ᱵᱤᱱᱚᱛᱤᱭᱟ ᱥᱮ ᱱᱤᱵᱮᱫᱚᱱᱟᱹᱧ ᱡᱮ ᱡᱟᱦᱟᱸᱭ ᱠᱚ ᱱᱚᱣᱟ ᱠᱚ ᱯᱨᱚᱴᱮᱥᱴ ᱮᱜᱼᱟ, ᱩᱱᱠᱩᱣᱟᱜ कड़ी से कड़ी कार्रवाई होना चाहिए ᱟᱨ ᱡᱮᱞ ᱨᱮ ᱰᱟᱞᱟᱣ ᱫᱚᱨᱠᱟᱨ ᱠᱟᱱᱟ ᱱᱩᱠᱩ ᱠᱚᱫᱚ᱾ ᱢᱟ ᱮᱱᱠᱷᱟᱱ ᱱᱤᱭᱟᱹ ᱵᱷᱤᱰᱤᱭᱳ ᱨᱮ ᱱᱤᱝᱠᱟᱹ ᱜᱮᱵᱚᱱ ᱜᱟᱞᱢᱟᱨᱟᱣᱟ᱾ ᱟᱨ ᱱᱚᱣᱟ ᱠᱚᱱᱴᱨᱳᱵᱷᱟᱨᱥᱤ ᱪᱟᱵᱟᱜ ᱜᱮ ᱵᱟᱭ ᱢᱮᱱᱮᱜᱼᱟ᱾ ᱛᱚ ᱱᱮᱠᱥᱴ ᱟᱨᱦᱚᱸ ᱫᱚᱨᱠᱟᱨ ᱯᱟᱲᱟᱜ ᱠᱷᱟᱱ ᱱᱚᱣᱟ ᱵᱤᱥᱚᱭ ᱛᱮᱵᱚᱱ ᱜᱟᱞᱢᱟᱨᱟᱣᱟ ᱥᱮ ᱱᱚᱣᱟ ᱵᱤᱥᱚᱭ ᱛᱮᱵᱚᱱ ᱵᱷᱤᱰᱤᱭᱳᱧ ᱟᱹᱜᱩᱭᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾